ᱡᱚᱱᱚᱯᱨᱚᱛᱤᱱᱤᱫᱷᱤ ᱱᱚᱣᱟ ᱨᱮ ᱩᱱᱠᱩ ᱥᱚᱦᱚᱡᱳᱜᱽ ᱵᱟᱝ ᱧᱟᱢᱚᱜ ᱠᱟᱱᱟ, ᱥᱚᱢᱟᱡᱽ ᱨᱮᱱᱟᱜ ᱥᱚᱦᱚᱡᱳᱜᱽ ᱥᱚᱢᱟᱡᱽ ᱠᱷᱚᱡᱽ ᱠᱟᱱᱟ ᱡᱮ ᱩᱱᱠᱩ ᱡᱚᱱᱚᱯᱨᱚᱛᱤᱱᱤᱫᱷᱤ ᱵᱟᱠᱷᱟᱱ ᱮᱢᱮᱞᱮ ᱟᱵᱚᱨᱮᱱ ᱮᱢᱯᱤ ᱠᱚ, ᱩᱱᱠᱩ ᱠᱚ ᱠᱟᱹᱴᱤᱡ ᱠᱚ ᱥᱟᱢᱱᱟ ᱞᱮᱱᱠᱷᱟᱱ ᱟᱹᱰᱤ ᱵᱷᱟᱹᱜᱤ ᱠᱚᱜᱼᱟ, ᱠᱤᱱᱛᱩ ᱩᱱᱠᱩ ᱱᱤᱛ ᱫᱷᱟᱹᱵᱤᱡ ᱦᱚᱸ ᱥᱟᱢᱱᱟ ᱛᱮ ᱵᱟᱠᱚ ᱦᱤᱡᱩᱜ ᱠᱟᱱᱟ᱾ ᱛᱮᱦᱮᱧ ᱵᱟᱹᱨᱤᱯᱟᱫᱟ ᱵᱟᱡᱟᱨ ᱨᱮ ᱢᱮᱱᱟᱜ ᱵᱚᱱᱟ᱾ ᱥᱤᱫᱷᱟᱹ ᱵᱚᱱ ᱧᱮᱞᱮᱫᱟ ᱴᱟᱣᱩᱱ ᱛᱷᱟᱱᱟ ᱨᱮ ᱛᱮᱦᱮᱧ ᱟᱹᱫᱤᱵᱟᱹᱥᱤ ᱡᱟᱦᱟᱸ ᱛᱤᱱᱟᱹᱜ ᱜᱮ ᱢᱮᱱᱟᱜ ᱠᱚᱣᱟ, ᱛᱮᱦᱮᱧ ᱵᱟᱹᱨᱱᱤᱜᱷᱟᱴ ᱨᱮ ᱛᱩᱯᱩᱱ ᱠᱟᱱ ᱵᱟᱝ ᱵᱟᱹᱨᱱᱤᱜᱷᱟᱴ ᱨᱮ ᱞᱟᱲᱟᱣᱮᱫ ᱞᱟᱹᱣᱲᱤᱭᱟᱹ ᱛᱮᱦᱮᱧ ᱯᱟᱨᱜᱟᱱᱟ ᱢᱚᱦᱚᱞ ᱥᱟᱶ ᱥᱟᱶᱛᱮ ᱛᱮᱦᱮᱧ ᱯᱮᱥᱟ ᱠᱚᱢᱤᱴᱤ ᱨᱮᱱᱟᱜ ᱟᱭᱢᱟ ᱠᱟᱹᱢᱤᱭᱟᱹ ᱠᱚ ᱛᱮᱦᱮᱧ ᱥᱤᱫᱷᱟᱹ ᱯᱩᱞᱤᱥ ᱥᱴᱮᱥᱚᱱ ᱥᱮ ᱛᱮᱦᱮᱧ ᱴᱟᱣᱩᱱ ᱛᱷᱟᱱᱟ ᱨᱮᱵᱚᱱ ᱧᱮᱞ ᱠᱚ ᱛᱟᱦᱮᱸᱫ᱾ ᱛᱮᱦᱮᱧ ᱵᱟᱹᱨᱱᱤᱜᱷᱟᱴ ᱨᱮ ᱡᱟᱦᱟᱸ ᱦᱟᱹᱬᱩ ᱵᱚᱸᱜᱟ ᱤᱫᱤ ᱠᱟᱛᱮ ᱡᱟᱦᱟᱸ ᱥᱚᱢᱚᱥᱥᱟ ᱵᱮᱱᱟᱣ ᱟᱠᱟᱱᱟ, ᱱᱚᱣᱟ ᱠᱚ ᱤᱫᱤ ᱠᱟᱛᱮ ᱛᱮᱦᱮᱧ ᱢᱤᱫ ᱵᱟᱨ ᱠᱟᱛᱷᱟ ᱱᱚᱰᱮ ᱫᱟᱹᱵᱤ ᱠᱚ ᱫᱚᱦᱚ ᱟᱠᱟᱫ ᱛᱟᱦᱮᱸᱫ᱾ ᱟᱨ ᱛᱮᱦᱮᱧ ᱮᱥᱰᱤᱯᱤᱳ ᱚᱠᱟ ᱞᱮᱠᱟ ᱫᱷᱤᱱᱟᱹᱝ ᱵᱟᱠᱷᱨᱟ ᱱᱮᱰᱟ ᱠᱚ ᱫᱚᱦᱚ ᱟᱠᱟᱫ, ᱪᱮᱫ ᱞᱮᱠᱟᱱᱟᱜ ᱱᱚᱣᱟ ᱦᱟᱞ ᱠᱚ ᱩᱰᱩᱠᱟ, ᱱᱚᱣᱟ ᱠᱚ ᱤᱫᱤ ᱠᱟᱛᱮ ᱠᱷᱟᱴᱚ ᱨᱮ ᱛᱮᱫ ᱠᱚ ᱧᱮᱞᱟ, ᱤᱱᱟᱹ ᱛᱟᱭᱚᱢ ᱵᱟᱹᱲᱛᱤ ᱵᱚᱱ ᱨᱚᱯᱚᱲᱟ᱾ ᱟᱹᱞᱤᱧ ᱦᱩᱭᱩᱜ ᱠᱟᱱᱟ ᱦᱚᱞᱟ ᱱᱚᱜᱼᱚᱭ ᱵᱟᱹᱨᱱᱤᱜᱷᱟᱴ ᱰᱮᱵᱷᱞᱚᱯᱢᱮᱱᱴ ᱯᱨᱮᱥᱤᱰᱮᱱᱴ ᱠᱟᱱᱟᱞᱤᱧ᱾ ᱟᱫᱚ ᱜᱚᱢᱠᱮ, ᱛᱮᱦᱮᱧ ᱪᱮᱫ ᱵᱟᱠᱷᱨᱟ ᱛᱮᱦᱮᱧ ᱱᱚᱣᱟ ᱥᱤᱫᱷᱟᱹ ᱴᱟᱣᱩᱱ ᱛᱷᱟᱱᱟ ᱨᱮ ᱥᱮᱴᱮᱨ ᱵᱚᱱ ᱛᱟᱦᱮᱸ ᱠᱟᱱᱟ? ᱪᱮᱫ ᱠᱷᱟᱹᱛᱤᱨ ᱫᱚ, ᱪᱮᱫ ᱞᱮᱠᱟᱱᱟᱜ ᱜᱟᱞᱚᱪ ᱠᱚ ᱛᱟᱦᱮᱸ ᱠᱟᱱᱟ, ᱪᱮᱫ ᱞᱮᱠᱟᱱᱟᱜ ᱨᱚᱯᱚᱲ ᱠᱚ ᱛᱟᱦᱮᱸ ᱠᱟᱱᱟ, ᱱᱚᱣᱟ ᱤᱫᱤ ᱠᱟᱛᱮ ᱠᱟᱛᱷᱟ ᱵᱤᱱ ᱫᱚᱦᱚᱭᱟ᱾ ᱢᱚᱴᱟᱢᱩᱴᱤ ᱢᱟ ᱡᱚᱛᱚ ᱵᱚᱱ ᱵᱟᱲᱟᱭ ᱟᱠᱟᱫ ᱜᱮᱭᱟ᱾ ᱵᱟᱹᱨᱱᱤᱜᱷᱟᱴ ᱨᱮ ᱡᱚᱠᱷᱚᱱ ᱦᱟᱹᱬᱩ ᱵᱚᱸᱜᱟ ᱠᱚ ᱛᱷᱟᱯᱚᱱ ᱟᱠᱟᱫ ᱵᱚᱱᱟ ᱪᱷᱟᱹᱛᱤᱠ ᱠᱚ, ᱚᱱᱟ ᱤᱫᱤ ᱠᱟᱛᱮ ᱴᱟᱣᱩᱱ ᱛᱷᱟᱱᱟ ᱨᱮᱦᱚᱸ ᱮᱯᱷᱟᱭᱟᱨ ᱮᱢ ᱞᱮᱱ ᱛᱟᱦᱮᱸᱫ᱾ ᱟᱨ ᱚᱱᱟ ᱛᱮ ᱯᱚᱨᱮ ᱠᱚ ᱜᱟᱯᱟᱞᱢᱟᱨᱟᱣ ᱪᱟᱹᱞᱩ ᱟᱠᱟᱱ ᱜᱮᱭᱟ᱾ ᱛᱚ, ᱛᱮᱦᱮᱧᱟᱜ ᱫᱤᱱ ᱫᱚ ᱟᱵᱚ ᱴᱟᱣᱩᱱ ᱛᱷᱟᱱᱟ ᱨᱮ ᱟᱭᱟᱭᱥᱤ ᱦᱚᱦᱚᱣᱟᱫ ᱵᱚᱱ ᱛᱟᱦᱮᱸᱱᱟ᱾ ᱟᱫᱚ ᱩᱱᱠᱩ ᱥᱟᱞᱟᱜ ᱜᱟᱞᱚᱪ ᱵᱟᱲᱟ ᱠᱟᱛᱮ ᱜᱟᱞᱚᱪ ᱜᱚᱴᱟᱭᱮᱱᱟ ᱡᱮ ᱫᱷᱤᱱᱟᱹᱝ ᱟᱹᱭᱩᱵ 6ᱴᱟ ᱡᱚᱦᱚᱜ ᱮᱥᱰᱤᱯᱤᱳ ᱚᱯᱷᱤᱥ ᱨᱮ ᱡᱚᱛᱚ ᱠᱚ ᱫᱩᱲᱩᱵ ᱠᱟᱛᱮ ᱜᱟᱞᱚᱪ ᱦᱩᱭᱩᱜᱼᱟ᱾ ᱟᱨ ᱚᱱᱟ ᱠᱚ ᱤᱫᱤ ᱠᱟᱛᱮ ᱛᱮᱦᱮᱧ ᱫᱚ ᱜᱟᱞᱚᱪ ᱠᱟᱛᱮ ᱛᱚᱯᱟᱜ ᱟᱠᱟᱱᱟ ᱱᱤᱛᱚᱜ᱾ ᱱᱤᱛᱚᱜᱟᱜ ᱫᱚ? ᱱᱤᱛᱚᱜᱟᱜ ᱫᱚ ᱤᱱᱟᱹ ᱜᱮ ᱛᱚᱯᱟᱜ ᱟᱠᱟᱱᱟ᱾ ᱵᱟᱝ ᱫᱷᱤᱱᱟᱹᱝ 6ᱴᱟ ᱠᱷᱚᱱ ᱫᱩᱲᱩᱵ ᱦᱩᱭᱩᱜᱼᱟ, ᱡᱚᱛᱚ ᱥᱚᱵ ᱠᱚᱞᱮᱠᱴᱚᱨ, ᱛᱚᱦᱥᱤᱞᱫᱟᱨ, ᱮᱥᱰᱤᱯᱤᱳ, ᱟᱭᱟᱭᱥᱤ ᱡᱚᱛᱚ ᱦᱚᱲ ᱫᱩᱲᱩᱵ ᱠᱟᱛᱮ, ᱥᱟᱶᱛᱮ ᱟᱵᱚ ᱯᱟᱨᱴᱤ, ᱵᱟᱨ ᱯᱟᱨᱴᱤ ᱦᱚᱲ ᱫᱩᱲᱩᱵ ᱠᱟᱛᱮ ᱚᱸᱰᱮ ᱜᱟᱞᱚᱪ ᱦᱩᱭᱩᱜᱼᱟ᱾ ᱟᱨ ᱫᱷᱤᱱᱟᱹᱝ ᱡᱟᱦᱟᱱᱟᱜ ᱜᱚᱴᱟᱜᱼᱟ, ᱫᱷᱤᱱᱟᱹᱝ ᱚᱱᱟ ᱨᱮᱱᱟᱜ ᱠᱷᱚᱵᱚᱨ ᱵᱟᱲᱟᱭᱟ ᱡᱚᱛᱚ ᱦᱚᱲ᱾ ᱟᱨ ᱜᱚᱢᱠᱮ, ᱡᱚᱦᱟᱨ ᱜᱮ, ᱟᱹᱵᱤᱱᱟᱜ ᱩᱯᱨᱩᱢ ᱵᱤᱱ ᱞᱟᱹᱭᱟ? ᱟᱹᱞᱤᱧ ᱫᱚ ᱥᱚᱱᱟᱛᱚᱱ ᱢᱩᱨᱢᱩ, ᱵᱷᱚᱸᱡᱽ ᱫᱤᱥᱚᱢ ᱯᱟᱨᱜᱟᱱᱟ ᱢᱚᱦᱚᱞ ᱨᱮᱱ ᱢᱚᱦᱚᱞ ᱯᱟᱨᱜᱟᱱᱟ ᱠᱟᱱᱟᱞᱤᱧ᱾ ᱟᱫᱚ ᱥᱳᱱᱟᱢᱩᱦᱤ ᱵᱟᱹᱨᱱᱤᱜᱷᱟᱴ ᱥᱟᱞᱟᱜ ᱫᱚ ᱟᱹᱰᱤ ᱥᱮᱫᱟᱭ ᱠᱷᱚᱱ, 2006 ᱢᱚᱥᱤᱦᱟ ᱠᱷᱚᱱ ᱱᱚᱰᱮ ᱞᱤᱧ ᱠᱟᱹᱢᱤ ᱠᱟᱱᱟ᱾ ᱟᱫᱚ ᱱᱤᱛᱚᱜ ᱡᱟᱦᱟᱸ ᱱᱚᱰᱮ ᱯᱨᱚᱵᱞᱮᱢ ᱧᱮᱞ ᱟᱠᱟᱱᱟ, ᱚᱱᱟ ᱤᱫᱤ ᱠᱟᱛᱮ ᱟᱫᱚ ᱟᱞᱮ ᱫᱚ ᱫᱩᱭ, ᱢᱟᱱᱮ ᱟᱫᱚ ᱜᱚᱢᱠᱮ, ᱟᱫᱚ ᱜᱚᱢᱠᱮ, ᱛᱮᱦᱮᱧ ᱱᱚᱣᱟ ᱵᱟᱹᱨᱱᱤ ᱜᱷᱟᱴ ᱨᱮ ᱡᱟᱦᱟᱸ ᱥᱚᱢᱚᱥᱥᱟ ᱧᱮᱞᱚᱜᱚᱜ ᱠᱟᱱᱟ, ᱛᱮᱦᱮᱧ ᱟᱹᱫᱤᱢ ᱠᱚ ᱛᱟᱞᱟᱨᱮ ᱢᱤᱫᱴᱟᱝ ᱱᱟᱣᱟ ᱞᱮᱠᱟᱱᱟᱜ ᱮᱴᱠᱮᱴᱚᱬᱮ ᱥᱤᱨᱡᱟᱹᱜ ᱠᱟᱱᱟ ᱡᱮ ᱛᱮᱦᱮᱧ ᱚᱸᱰᱮ ᱦᱟᱹᱬᱩ ᱵᱚᱸᱜᱟ ᱠᱚ ᱟᱹᱜᱩ ᱟᱠᱟᱫ ᱵᱚᱱᱟ᱾ ᱱᱚᱣᱟ ᱠᱚ ᱤᱫᱤ ᱠᱟᱛᱮ ᱪᱮᱫ ᱞᱮᱠᱟᱱ ᱜᱷᱚᱴᱚᱱ ᱛᱟᱦᱮᱸ ᱠᱟᱱᱟ ᱟᱨ ᱛᱮᱦᱮᱧ ᱪᱮᱫ ᱞᱮᱠᱟ ᱴᱟᱣᱩᱱ ᱛᱷᱟᱱᱟ ᱥᱤᱫᱟᱹ ᱞᱮ ᱧᱮᱞᱮᱫ ᱯᱮ ᱛᱟᱦᱮᱸᱫ, ᱪᱮᱫ ᱞᱮᱠᱟᱱᱟᱜ ᱥᱴᱮᱯ ᱯᱮ ᱞᱟᱦᱟ ᱟᱠᱟᱱᱟ, ᱱᱚᱣᱟ ᱠᱚ ᱤᱫᱤ ᱠᱟᱛᱮ ᱠᱷᱟᱴᱚ ᱠᱟᱛᱷᱟ ᱵᱤᱱ ᱫᱚᱦᱚᱭᱟ᱾ ᱟᱫᱚ ᱚᱱᱟ ᱫᱚ ᱵᱟᱰᱟᱭᱮᱱᱟ 21 ᱛᱟᱹᱨᱤᱠᱷ, 21 ᱚᱜᱚᱥᱴ 2024, ᱢᱟᱱᱮ ᱱᱚᱜᱼᱚᱭ ᱪᱟᱞᱟᱣᱮᱱ ᱚᱜᱚᱥᱴ ᱢᱟᱥ 21 ᱛᱟᱹᱨᱤᱠᱷ᱾ ᱵᱟᱰᱟᱭᱮᱱ ᱠᱷᱟᱱ ᱫᱚ ᱥᱟᱸᱜᱮ ᱥᱟᱝ ᱠᱚᱞᱮᱠᱴᱚᱨ ᱴᱷᱮᱱ ᱪᱟᱞᱟᱣ ᱠᱟᱛᱮ ᱫᱚᱨᱠᱷᱟᱥᱛᱚ ᱞᱮ ᱮᱢ ᱠᱮᱜᱼᱟ᱾ ᱠᱚᱞᱮᱠᱴᱚᱨ ᱞᱮ ᱫᱮᱠᱷᱟ ᱠᱮᱫᱮᱭᱟ, ᱱᱚᱜᱼᱚ ᱱᱚᱝᱠᱟ ᱱᱚᱝᱠᱟ ᱚᱥᱩᱵᱤᱫᱷᱟ ᱠᱟᱱᱟ᱾ ᱟᱫᱚ ᱦᱟᱹᱬᱩ ᱵᱚᱸᱜᱟ ᱱᱚᱰᱮ ᱠᱚ ᱢᱤᱫ ᱧᱤᱫᱟᱹ ᱵᱷᱤᱛᱤᱨ ᱨᱮ ᱱᱚᱰᱮ ᱠᱚ ᱛᱷᱟᱯᱚᱱᱟ ᱟᱠᱟᱫᱮᱭᱟ᱾ ᱟᱫᱚ ᱠᱚᱞᱮᱠᱴᱚᱨ ᱞᱮ ᱢᱮᱛᱟ ᱫᱮᱭᱟ, ᱫᱚᱨᱠᱷᱟᱥᱛᱚ ᱞᱮ ᱮᱢ ᱠᱮᱜᱼᱟ, ᱞᱮ ᱦᱮᱡ ᱮᱱᱟ᱾ 22 ᱛᱟᱹᱨᱤᱠᱷ ᱦᱤᱞᱳᱜ ᱟᱨᱦᱚᱸ ᱞᱮ ᱪᱟᱞᱟᱣ ᱮᱱᱟ, ᱠᱚᱞᱮᱠᱴᱚᱨ ᱞᱮ ᱫᱮᱠᱷᱟ ᱠᱮᱫᱮᱭᱟ᱾ ᱚᱱᱟ ᱫᱚᱨᱠᱷᱟᱥᱛᱚ ᱜᱮ ᱟᱨ ᱢᱤᱫ ᱫᱷᱟᱣ ᱚᱱᱟ ᱥᱟᱞᱟᱜ ᱜᱟᱞᱚᱪ ᱠᱮᱜᱼᱟ ᱞᱮ, ᱟᱨ ᱡᱟᱹᱥᱛᱤ ᱧᱚᱜ ᱦᱚᱲ ᱞᱮ ᱫᱚᱥᱠᱚᱛ ᱠᱟᱛᱮ ᱞᱮ ᱮᱢᱟ ᱫᱮᱭᱟ᱾ ᱟᱫᱚ ᱠᱚᱞᱮᱠᱴᱚᱨ ᱡᱟᱦᱟᱸ, ᱢᱟᱱᱮ, ᱥᱚᱵ ᱠᱚᱞᱮᱠᱴᱚᱨ ᱟᱨ ᱚᱠᱚᱭ ᱠᱚ ᱟᱠᱚᱨᱮᱱ ᱞᱟᱛᱟᱨ ᱯᱟᱭᱦᱟ ᱚᱯᱷᱤᱥᱟᱨ, ᱩᱱᱠᱩ ᱠᱚᱭ ᱯᱷᱳᱱᱟᱫ ᱠᱚᱣᱟ ᱟᱨ ᱚᱱᱟ ᱠᱟᱜᱚᱡᱽ ᱠᱚ ᱚᱱᱛᱮ ᱴᱨᱟᱱᱥᱯᱷᱟᱨ ᱠᱮᱫᱟᱭ, ᱢᱟᱱᱮ ᱩᱱᱠᱩ ᱠᱚ ᱵᱟᱲᱟᱭ ᱦᱚᱪᱚ ᱠᱮᱫ ᱠᱚᱣᱟ᱾ ᱟᱫᱚ ᱮᱱᱦᱚᱸ ᱦᱚᱞᱟ ᱟᱨᱦᱚᱸ ᱠᱚᱞᱮᱠᱴᱚᱨ ᱴᱷᱮᱱ ᱞᱮ ᱪᱟᱞᱟᱣ ᱮᱱᱟ᱾ ᱠᱚᱞᱮᱠᱴᱚᱨ ᱴᱷᱮᱱ ᱟᱨᱦᱚᱸ ᱪᱤᱴᱷᱤ ᱢᱤᱫᱴᱮᱱ ᱞᱮ ᱮᱢᱟᱫᱮᱭᱟ ᱡᱮ 31 ᱛᱟᱹᱨᱤᱠᱷ ᱥᱩᱫᱷᱟᱹ ᱡᱟᱹᱱᱤᱡ ᱚᱱᱟ ᱠᱚᱢᱯᱞᱤᱴ᱾ ᱛᱮᱦᱮᱧ 28 ᱛᱟᱹᱨᱤᱠᱷ, ᱠᱚᱞᱮᱠᱴᱚᱨ ᱪᱮᱫ ᱯᱚᱫᱚᱠᱷᱮᱯ ᱤᱫᱤᱭᱮᱫᱼᱟ, ᱵᱟᱝᱠᱷᱟᱱ ᱟᱱᱫᱳᱞᱚᱱ ᱞᱟᱹᱜᱤᱫ ᱟᱞᱮ ᱞᱮ ᱢᱮᱱ ᱦᱚᱪᱚᱭᱮᱫᱼᱟ᱾ ᱟᱫᱚ ᱱᱚᱣᱟ ᱜᱮ ᱠᱟᱛᱷᱟ ᱫᱚ ᱱᱤᱛ ᱫᱷᱟᱹᱵᱤᱡ ᱛᱮ ᱱᱤᱱᱟᱹᱜ ᱜᱮ ᱦᱩᱭ ᱟᱠᱟᱱᱟ᱾ ᱟᱨ ᱛᱮᱦᱮᱧ ᱛᱷᱟᱱᱟ ᱞᱮ ᱦᱮᱡ ᱞᱮᱱᱟ, ᱛᱷᱟᱱᱟ ᱡᱟᱦᱟᱸ ᱠᱟᱜᱚᱡᱽ ᱠᱚ ᱧᱮᱞ ᱠᱮᱜᱼᱟ, ᱩᱱᱠᱩ ᱯᱟᱹᱴᱤ ᱦᱚᱸ, ᱫᱤᱠᱩ ᱯᱟᱹᱴᱤ ᱦᱚᱸ ᱦᱚᱦᱚᱣᱟᱫ ᱠᱚ ᱛᱟᱦᱮᱸ ᱠᱟᱱᱟ, ᱟᱞᱮ ᱦᱚᱸᱞᱮ ᱤᱭᱟᱹ ᱠᱮᱜᱼᱟ᱾ ᱟᱨ ᱮᱱᱟᱝ ᱟᱹᱭᱩᱵ ᱱᱟᱦᱟᱜ CDPO, ᱢᱟᱱᱮ SDPO office ᱨᱮ ᱚᱸᱰᱮᱱᱟᱜ ᱥᱚᱵ ᱠᱚᱞᱮᱠᱴᱚᱨ ᱠᱚ ᱟᱨ ᱛᱚᱦᱥᱤᱞᱫᱟᱨ ᱠᱚᱠᱚ ᱦᱤᱡᱩᱜᱼᱟ ᱟᱨ ᱛᱷᱟᱱᱟ ᱵᱟᱞᱟ ᱠᱚᱠᱚ ᱦᱤᱡᱩᱜᱼᱟ ᱟᱨ ᱩᱵᱷᱚᱭ ᱯᱟᱹᱴᱤ ᱟᱵᱚ ᱥᱟᱱᱛᱟᱲ ᱥᱚᱢᱟᱡᱽ ᱨᱮᱱ ᱡᱟᱦᱟᱸ ᱜᱚᱢᱠᱮ ᱠᱚᱠᱚ, ᱩᱱᱠᱩ ᱠᱚ ᱟᱨ ᱚᱱᱟ ᱥᱟᱞᱟᱜ ᱛᱮ ᱚᱸᱰᱮ ᱚᱠᱚᱭ ᱫᱤᱠᱩ ᱢᱮᱱᱟᱜ ᱠᱚᱣᱟ ᱩᱱᱠᱩ ᱠᱚ ᱱᱟᱦᱟᱜ ᱚᱸᱰᱮ ᱢᱤᱴᱤᱝ ᱦᱩᱭᱩᱜᱼᱟ, ᱚᱸᱰᱮ ᱪᱮᱫ ᱯᱷᱚᱭᱥᱟᱞᱟ ᱦᱩᱭᱩᱜ ᱠᱟᱱᱟ 6ᱴᱟ ᱯᱚᱨᱮ ᱚᱸᱰᱮ ᱵᱟᱲᱟᱭᱚᱜᱼᱟ᱾ ᱱᱚᱣᱟ ᱠᱚ ᱤᱫᱤ ᱠᱟᱛᱮ ᱡᱚᱱᱚᱯᱨᱚᱛᱤᱱᱤᱫᱷᱤ ᱚᱠᱟ ᱞᱮᱠᱟᱱ ᱥᱟᱛᱟᱢ ᱢᱮᱱᱟᱜ ᱠᱚᱣᱟ ᱛᱮᱦᱮᱧ ᱱᱚᱝᱠᱟᱱᱟᱜ? ᱛᱚ ᱡᱚᱱᱚᱯᱨᱚᱛᱤᱱᱤᱫᱷᱤ ᱱᱚᱣᱟ ᱨᱮ ᱩᱱᱠᱩ ᱥᱚᱦᱚᱡᱳᱜᱽ ᱵᱟᱝ ᱧᱟᱢᱚᱜ ᱠᱟᱱᱟ, ᱥᱚᱢᱟᱡᱽ ᱨᱮᱱᱟᱜ ᱥᱚᱦᱚᱡᱳᱜᱽ, ᱥᱚᱢᱟᱡᱽ ᱨᱮ ᱠᱷᱚᱡᱽ ᱠᱟᱱᱟ ᱡᱮ ᱩᱱᱠᱩ ᱡᱚᱱᱚᱯᱨᱚᱛᱤᱱᱤᱫᱷᱤ ᱵᱟᱠᱷᱟᱱ MLA, ᱟᱵᱚᱨᱮᱱ MP ᱠᱚ, ᱩᱱᱠᱩ ᱠᱚ ᱠᱟᱹᱴᱤᱡ ᱠᱚ ᱥᱟᱢᱱᱟ ᱞᱮᱱᱠᱷᱟᱱ ᱟᱹᱰᱤ ᱵᱷᱟᱹᱜᱤ ᱠᱚᱜᱼᱟ, ᱠᱤᱱᱛᱩ ᱩᱱᱠᱩ ᱱᱤᱛ ᱫᱷᱟᱹᱵᱤᱡ ᱦᱚᱸ ᱥᱟᱢᱱᱟ ᱛᱮ ᱵᱟᱠᱚ ᱦᱤᱡᱩᱜ ᱠᱟᱱᱟ᱾ ᱟᱨ ᱜᱚᱢᱠᱮ, ᱱᱚᱝᱠᱟᱱᱟᱜ ᱠᱟᱛᱷᱟ ᱤᱫᱤ ᱠᱟᱛᱮ ᱵᱤᱫᱷᱟᱱ ᱥᱚᱵᱷᱟ ᱨᱮᱦᱚᱸ ᱢᱤᱫ ᱠᱟᱛᱷᱟ ᱧᱮᱞᱚᱜ ᱧᱮᱞᱚᱜᱚᱜ ᱠᱟᱱ ᱛᱟᱦᱮᱸᱫ᱾ ᱟᱨ ᱱᱚᱣᱟ ᱪᱮᱫ ᱞᱮᱠᱟ, ᱛᱤᱱᱟᱹᱜ ᱥᱟᱹᱨᱤ, ᱪᱮᱫ ᱞᱮᱠᱟ? ᱚᱱᱟ ᱪᱮᱫ ᱞᱮᱠᱟ ᱦᱩᱭᱱᱟ, ᱚᱱᱟ ᱢᱟ ᱵᱟᱝ ᱵᱟᱲᱟᱭᱚᱜ ᱠᱟᱱᱟ᱾ ᱟᱫᱚ ᱱᱚᱣᱟ ᱡᱮ ᱡᱷᱟᱢᱮᱞᱟᱭᱮᱱ ᱯᱚᱨᱮ ᱵᱤᱫᱷᱟᱱ ᱥᱚᱵᱷᱟ ᱨᱮ ᱩᱱᱠᱩ ᱯᱨᱚᱥᱱᱚ ᱠᱚ ᱫᱚᱦᱚ ᱞᱮᱫᱟ, ᱠᱚᱥᱪᱮᱱ ᱠᱚ ᱫᱚᱦᱚ ᱞᱮᱫᱟ᱾ ᱚᱠᱚᱭ ᱟᱵᱚ ᱥᱟᱨᱚᱥ ᱯᱟᱲᱟ MLA ᱵᱷᱟᱫᱚ ᱦᱟᱸᱥᱫᱟ ᱛᱟᱹᱠᱤᱱ, ᱩᱱᱠᱤᱱ ᱯᱨᱚᱥᱱᱚ ᱠᱤᱱ ᱫᱚᱦᱚ ᱠᱮᱫᱟ ᱡᱮ ᱢᱚᱭᱩᱨᱵᱷᱚᱸᱡᱽ ᱡᱮᱞᱟ ᱨᱮ ᱵᱟᱝ, ᱵᱟᱨᱤᱯᱟᱫᱟ ᱥᱚᱦᱚᱨ ᱨᱮ ᱛᱤᱱᱟᱹᱜ ᱡᱟᱭᱜᱟ, ᱢᱟᱱᱮ ᱥᱚᱨᱠᱟᱨᱤ ᱡᱟᱭᱜᱟ ᱮᱴᱟᱜ ᱦᱚᱲ ᱠᱚ ᱦᱟᱢᱮᱴ ᱟᱠᱟᱫᱼᱟ, ᱚᱱᱟ ᱤᱫᱤ ᱠᱟᱛᱮ ᱯᱨᱚᱥᱱᱚ ᱠᱤᱱ ᱫᱚᱦᱚ ᱞᱮᱫᱟ᱾ ᱟᱨ ᱚᱱᱟ ᱥᱟᱞᱟᱜ ᱥᱟᱯᱞᱤᱢᱮᱱᱴᱟᱨᱤ ᱟᱨ ᱢᱤᱫᱴᱮᱱ ᱯᱨᱚᱥᱱᱚ ᱠᱤᱱ ᱫᱚᱦᱚ ᱞᱮᱫᱟ ᱡᱮ ᱥᱳᱱᱟᱢᱩᱦᱤ ᱵᱟᱹᱨᱱᱤᱜᱷᱟᱴ ᱫᱚ ᱟᱹᱫᱤᱵᱟᱹᱥᱤᱭᱟᱜ ᱧᱩᱛᱩᱢ ᱨᱮ ᱢᱮᱱᱟᱜᱼᱟ ᱥᱮ ᱵᱟᱝᱟ, ᱚᱱᱟ ᱢᱟ ᱟᱹᱫᱤᱵᱟᱹᱥᱤ ᱟᱹᱰᱤ ᱫᱤᱱ ᱠᱷᱚᱱ ᱠᱚ ᱵᱮᱵᱚᱦᱟᱨᱮᱫᱼᱟ, ᱚᱱᱟ ᱩᱱᱠᱩᱣᱟᱜ ᱧᱩᱛᱩᱢ ᱨᱮ ᱨᱟᱠᱟᱵ ᱠᱟᱱᱟ ᱥᱮ ᱵᱟᱝ? ᱱᱚᱰᱮ ᱪᱮᱫ ᱞᱮᱠᱟᱱᱟᱜ ᱛᱮᱞᱟ ᱠᱚ ᱧᱟᱢ ᱟᱠᱟᱱᱟ ᱜᱚᱢᱠᱮ, ᱟᱹᱵᱤᱱᱟᱜ ᱛᱮᱞᱟ ᱵᱟᱲᱟᱭ? ᱧᱟᱢ ᱮᱱᱟ ᱱᱚᱝᱠᱟ ᱡᱮ ᱢᱟᱱᱮ ᱵᱟᱨᱤᱯᱟᱫᱟ ᱥᱚᱦᱚᱨ ᱨᱮ ᱟᱹᱰᱤ ᱩᱛᱟᱹᱨ ᱛᱤᱱᱟᱹᱜ 100-200 ᱮᱠᱚᱨ ᱜᱟᱱ ᱡᱟᱭᱜᱟ ᱫᱤᱠᱩ ᱠᱚ ᱦᱟᱢᱮᱴ ᱟᱠᱟᱫᱟ᱾ ᱟᱨ ᱚᱱᱟ ᱥᱟᱞᱟᱜ ᱛᱮ ᱥᱳᱱᱟᱢᱩᱦᱤ ᱵᱟᱹᱨᱱᱤᱜᱷᱟᱴ ᱫᱚ ᱟᱹᱫᱤᱵᱟᱹᱥᱤ ᱥᱚᱢᱯᱨᱚᱫᱟᱭ, ᱢᱟᱱᱮ ᱥᱟᱱᱛᱟᱲ ᱥᱚᱢᱯᱨᱚᱫᱟᱭ ᱧᱩᱛᱩᱢ ᱛᱮᱫᱚ ᱪᱮᱫ ᱦᱚᱸ ᱨᱮᱠᱚᱨᱰ ᱵᱟᱹᱱᱩᱜ ᱟᱹᱱᱤᱡ᱾ ᱟᱭᱢᱟ